I will try my best. ᱤᱧ ᱯᱩᱨᱟᱹᱧ ᱪᱮᱥᱴᱟᱭᱟ᱾ What an idea! ᱛᱤᱱᱟᱹᱜ ᱱᱟᱯᱟᱭ ᱫᱤᱥᱟᱹ! Watch out! ᱥᱟᱢᱵᱲᱟᱣ ᱠᱟᱛᱮ᱾ How disgusting! ᱪᱷᱤ ᱪᱷᱤ! Is it? ᱪᱮᱫ ᱥᱟᱹᱨᱤᱜᱮ? Yes, it is. ᱦᱳᱭ, ᱥᱟᱹᱨᱤᱜᱮ᱾ What a pity! ᱛᱤᱱᱟᱹᱜ ᱫᱩᱠᱷᱟᱹᱞᱤ ᱠᱟᱛᱷᱟ! Hurry up! ᱞᱚᱜᱚᱱᱚᱜ ᱢᱮ᱾ How disgraceful! ᱛᱤᱱᱟᱹᱜ ᱢᱟᱹᱱᱦᱟᱹᱱᱤ ᱠᱟᱛᱷᱟ! How dare you say like that? ᱱᱚᱝᱠᱟ ᱢᱮᱱ ᱞᱟᱹᱜᱤᱫ ᱟᱢᱟᱜ ᱥᱟᱦᱟᱥ ᱪᱮᱫ ᱞᱮᱠᱟᱨᱮ ᱦᱮᱡ ᱮᱱᱟ? That is a good news. ᱛᱤᱱᱟᱹᱜ ᱨᱟᱹᱥᱠᱟᱹ ᱨᱮᱱᱟᱜ ᱵᱮᱣᱨᱟ ᱠᱟᱱᱟ! Of course! ᱱᱤᱦᱟᱹᱛᱤ᱾ Sorry for the inconvenience. ᱮᱴᱠᱮᱴᱚᱬᱮ ᱞᱟᱹᱜᱤᱫ ᱤᱠᱟᱹ᱾ Use your brain. ᱦᱟᱛᱟᱝ ᱛᱮ ᱠᱟᱹᱢᱤ ᱢᱮ᱾ Make yourself comfortable. ᱱᱟᱯᱟᱭ ᱥᱟᱺᱦᱤᱡ ᱫᱩᱲᱩᱵ ᱢᱮ᱾ May God bless you. ᱫᱷᱚᱨᱢᱚ ᱟᱢᱮ ᱛᱷᱩᱢᱟᱢ ᱢᱟ᱾ Never mind. ᱵᱟᱹᱲᱛᱤ ᱟᱞᱚᱢ ᱩᱭᱦᱟᱹᱨᱟ᱾ Drive slowly. ᱜᱟᱹᱰᱤ ᱵᱟᱹᱭ ᱵᱟᱹᱭ ᱛᱮ ᱪᱟᱹᱞᱩᱭ ᱢᱮ᱾ Look ahead. ᱥᱟᱢᱟᱝ ᱠᱚᱭᱚᱜ ᱢᱮ᱾ Don't make jokes. ᱟᱞᱚᱢ ᱵᱷᱚᱲᱚᱠᱤᱧᱟ᱾ Please stay a little longer. ᱟᱨ ᱠᱟᱹᱴᱤᱡ ᱛᱟᱦᱮᱱ ᱢᱮ᱾ Please be seated. ᱫᱩᱲᱩᱵ ᱢᱮ᱾ Speak your mind. ᱟᱢᱟᱜ ᱢᱚᱱᱮ ᱨᱮᱱᱟᱜ ᱠᱟᱛᱷᱟᱭ ᱢᱮ᱾ Hold your tongue. ᱢᱚᱪᱟ ᱥᱤᱞᱯᱤᱧᱟᱜ ᱛᱟᱢ᱾ Have faith in yourself. ᱟᱢ ᱪᱮᱛᱟᱱ ᱨᱮ ᱯᱟᱹᱛᱭᱟᱹᱣ ᱫᱚᱦᱚᱭ ᱢᱮ᱾ Try to understand. ᱵᱩᱡᱷᱟᱹᱣ ᱞᱟᱹᱜᱤᱫ ᱨᱤᱠᱟᱹᱭ ᱢᱮ᱾ Vacate the place. ᱡᱟᱭᱜᱟ ᱠᱷᱟᱹᱞᱤ ᱢᱮ᱾ Think before you speak. ᱩᱭᱦᱟᱹᱨ ᱠᱟᱛᱮ ᱨᱚᱲ ᱢᱮ᱾ See you tomorrow. ᱜᱟᱯᱟ ᱞᱟᱝ ᱧᱟᱯᱟᱢᱟ᱾ How was the journey? ᱟᱢᱟᱜ ᱥᱟᱸᱜᱷᱟᱨ ᱪᱮᱫ ᱞᱮᱠᱟ ᱛᱟᱦᱮᱸ ᱠᱟᱱᱟ? I have fever and sore throat. ᱤᱧ ᱫᱩᱧ ᱨᱩᱣᱟᱹᱜ ᱠᱟᱱᱟ ᱟᱨ ᱦᱚᱴᱚᱜ ᱠᱷᱚᱨ ᱠᱷᱚᱨᱚᱜ ᱠᱟᱱ ᱛᱤᱧᱟ᱾ Do come again. ᱟᱨᱦᱚᱸ ᱱᱤᱦᱟᱹᱛᱤ ᱦᱤᱡᱩᱜ ᱢᱮ᱾ I see. ᱤᱧᱤᱧ ᱵᱩᱡᱷᱟᱹᱣ ᱠᱮᱜᱼᱟ᱾ I'm single. ᱤᱧ ᱫᱩᱧ ᱰᱟᱺᱜᱩᱣᱟᱹ ᱜᱮᱭᱟ ᱟᱨ ᱵᱟᱝ ᱤᱧ ᱫᱩᱧ ᱮᱠᱞᱟ ᱜᱮᱭᱟ᱾ I think so. ᱤᱧ ᱱᱚᱝᱠᱟᱧ ᱵᱩᱡᱷᱟᱹᱣᱮᱜᱼᱟ᱾ Don't make excuses. ᱵᱟᱦᱱᱟ ᱟᱞᱚᱢ ᱵᱮᱱᱟᱣᱟ᱾ Drop me home. ᱚᱲᱟᱜ ᱤᱫᱤ ᱦᱚᱴᱚ ᱠᱟᱹᱧ ᱢᱮ᱾ I'm getting sleepy. ᱤᱧ ᱫᱚ ᱡᱟᱹᱯᱤᱫ ᱥᱟᱱᱟᱧ ᱠᱟᱱᱟ᱾ Don't abuse him. ᱩᱱᱤ ᱫᱚ ᱟᱞᱚᱢ ᱨᱚᱦᱮᱫ ᱮᱭᱟ᱾ Let me take bath. ᱛᱩᱯᱩ ᱚᱪᱚᱣᱟᱹᱧ ᱢᱮ᱾ I quit. ᱤᱧᱤᱧ ᱵᱟᱹᱜᱤᱭᱟᱜ ᱠᱟᱱᱟ᱾ I'm lost. ᱤᱧ ᱫᱩᱧ ᱟᱫ ᱮᱱᱟ᱾ I'm home. ᱤᱧ ᱫᱚ ᱚᱲᱟᱜ ᱨᱮᱜᱮ᱾ What's going on? ᱪᱮᱫ ᱦᱩᱭᱩᱜ ᱠᱟᱱᱟ? Where were you? ᱟᱢ ᱫᱚ ᱚᱠᱟᱨᱮᱢ ᱛᱟᱦᱮᱸ ᱠᱟᱱᱟ? Did I get you right? ᱪᱮᱫ ᱤᱧ ᱫᱚ ᱟᱢ ᱴᱷᱤᱠᱤᱧ ᱵᱩᱡᱷᱟᱹᱣ ᱠᱮᱫ ᱢᱮᱭᱟ? Don't take it to heart. ᱱᱚᱣᱟ ᱫᱚ ᱦᱨᱤᱫᱚᱭ ᱨᱮ ᱟᱞᱚᱢ ᱤᱫᱤᱭᱟ᱾ I promise. ᱤᱧᱤᱧ ᱚᱠᱨᱟᱲᱮᱜᱼᱟ᱾ How are you? ᱟᱢ ᱫᱚ ᱪᱮᱫ ᱞᱮᱠᱟ ᱢᱮᱱᱟᱢᱟ? Time's up. ᱚᱠᱛᱚ ᱛᱷᱩᱠᱟᱹᱢ᱾ I'm in trouble. ᱤᱧ ᱵᱮᱡᱟᱨ ᱨᱮ ᱢᱤᱱᱟᱹᱧᱟ᱾ Please be seated. ᱫᱟᱭᱟ ᱠᱟᱛᱮ ᱫᱩᱲᱩᱵ ᱢᱮ᱾ How much? ᱛᱤᱱᱟᱹᱜ? After you. ᱟᱢ ᱛᱟᱭᱚᱢ᱾ So long. ᱟᱹᱰᱤ ᱡᱤᱞᱤᱧ ᱚᱠᱛᱚ᱾ Mind your language. ᱢᱚᱪᱟ ᱥᱟᱢᱵᱲᱟᱣ ᱠᱟᱛᱮ᱾ You first. ᱯᱩᱭᱞᱩ ᱟᱢ᱾ Follow me. ᱤᱧ ᱯᱟᱸᱡᱟᱭᱤᱧ ᱢᱮ᱾ Follow him. ᱩᱱᱤ ᱯᱟᱸᱡᱟᱭᱮᱢ᱾ Forget it. ᱛᱟᱦᱮᱸ ᱚᱪᱚᱣᱟᱜ ᱢᱮ᱾ ᱦᱤᱲᱤᱧ ᱢᱮ᱾ Keep in touch. ᱥᱟᱹᱜᱟᱹᱭ ᱨᱮ ᱛᱟᱦᱮᱱ ᱢᱮ᱾ Don't wink. ᱟᱞᱚᱢ ᱨᱤᱯᱤᱫ ᱟᱹᱧᱟ᱾ See him off. ᱩᱱᱤ ᱵᱤᱫᱟᱹᱭᱮᱢ᱾ Believe me or trust me. ᱤᱧ ᱯᱟᱹᱛᱭᱟᱹᱣᱟᱹᱧ ᱢᱮ᱾ Call me back. Phone ᱨᱩᱣᱟᱹᱲᱟᱹᱧ ᱢᱮ᱾ It's too late. ᱟᱹᱰᱤ ᱵᱤᱞᱚᱢ ᱦᱩᱭ ᱟᱠᱟᱱᱟ᱾ No idea. ᱪᱮᱫ ᱦᱚᱸ ᱵᱟᱰᱟᱭ ᱜᱮ ᱵᱟᱹᱱᱩᱜᱼᱟ᱾ Wake up. ᱵᱮᱨᱮᱫ ᱢᱮ᱾ You are wrong. ᱟᱢ ᱫᱚᱢ ᱦᱩᱲᱟᱹᱜ ᱜᱮᱭᱟ᱾ Not you. ᱟᱢ ᱫᱚ ᱵᱟᱝᱟ᱾ He is kind. ᱩᱱᱤ ᱫᱚ ᱫᱟᱭᱟᱣᱟᱱ ᱜᱮᱭᱟᱭ᱾ I love it. ᱤᱧ ᱱᱚᱣᱟᱧ ᱠᱩᱥᱤᱭᱟᱜᱼᱟ᱾ I'm done. ᱤᱧᱤᱧ ᱛᱚᱨᱟᱣ ᱠᱮᱜᱼᱟ᱾ I'm scared. ᱤᱧᱤᱧ ᱵᱚᱛᱚᱨ ᱟᱠᱟᱱᱟ᱾ Is it good? ᱪᱮᱫ ᱱᱚᱣᱟ ᱫᱚ ᱴᱷᱤᱠ ᱜᱮᱭᱟ? Is it yours? ᱪᱮᱫ ᱱᱚᱣᱟ ᱫᱚ ᱟᱢᱟᱜ ᱠᱟᱱᱟ? Are you mad? ᱪᱮᱫ ᱟᱢ ᱫᱚᱢ ᱯᱟᱜᱽᱞᱟ ᱜᱮᱭᱟ? That's neat. ᱚᱱᱟ ᱫᱚ ᱥᱟᱯᱷᱟ ᱜᱮᱭᱟ᱾ Control yourself. ᱟᱢ ᱪᱮᱛᱟᱱ ᱨᱮ ᱫᱟᱵᱚᱱ ᱫᱚᱦᱚᱭ ᱢᱮ᱾ Are you there? ᱪᱮᱫ ᱟᱢ ᱚᱸᱰᱮ ᱢᱮᱱᱟᱢᱟ? Do it right. ᱱᱚᱣᱟ ᱴᱷᱤᱠ ᱢᱮ᱾ I hate you. ᱤᱧ ᱫᱚ ᱟᱢᱤᱧ ᱦᱤᱨᱠᱟᱹ ᱟᱢᱟ᱾ Serve the food. ᱫᱟᱠᱟ ᱞᱩᱭ ᱢᱮ᱾ I'm not ready. ᱥᱟᱯᱲᱟᱣ ᱵᱟᱹᱱᱩᱜ ᱤᱧᱟ᱾ What now? ᱱᱤᱛᱚᱜ ᱪᱮᱫ? What next? ᱛᱟᱭᱚᱢ ᱫᱟᱨᱟᱢ ᱪᱮᱫ? What to do? ᱪᱮᱫ ᱪᱤᱠᱟᱹ ᱦᱩᱭᱩᱜᱼᱟ? Are you going? ᱪᱮᱫ ᱟᱢᱮᱢ ᱥᱮᱱᱚᱜ ᱠᱟᱱᱟ? I like both. ᱵᱟᱱᱟᱨ ᱜᱤᱧ ᱠᱩᱥᱤᱭᱟᱜᱼᱟ᱾ I will come. ᱤᱧᱤᱧ ᱦᱤᱡᱩᱜᱼᱟ᱾ I will go. ᱤᱧᱤᱧ ᱥᱮᱱᱚᱜᱼᱟ᱾ I will attend. ᱫᱟᱣᱤᱧ ᱦᱟᱛᱟᱣᱟ᱾ I can't move. ᱵᱟᱹᱧ ᱦᱤᱞᱟᱹᱣ ᱫᱟᱲᱮᱭᱟᱜᱼᱟ᱾ I can't sleep. ᱵᱟᱹᱧ ᱡᱟᱹᱯᱤᱫ ᱫᱟᱲᱮᱭᱟᱜᱼᱟ᱾ I can't eat. ᱵᱟᱹᱧ ᱡᱚᱢ ᱫᱟᱲᱮᱭᱟᱜᱼᱟ᱾ Bring him in. ᱵᱷᱤᱛᱨᱤ ᱟᱹᱜᱩᱭᱮᱢ᱾ Nobody came. ᱵᱟᱝ ᱠᱚ ᱦᱮᱡ ᱞᱮᱱᱟ᱾ Where is he? ᱩᱱᱤ ᱫᱚ ᱚᱠᱟᱨᱮ? Come with us. ᱟᱞᱮ ᱥᱟᱶ ᱦᱤᱡᱩᱜ ᱢᱮ᱾ Stay with us. ᱟᱞᱮ ᱥᱟᱶ ᱛᱟᱦᱮᱱ ᱢᱮ᱾ I understand. ᱤᱧᱤᱧ ᱵᱩᱡᱷᱟᱹᱣᱮᱫᱼᱟ᱾ Listen to me. ᱤᱧᱟᱹᱜ ᱠᱟᱛᱷᱟ ᱟᱸᱡᱚᱢ ᱢᱮ᱾ Not a bit. ᱱᱟᱥᱮ ᱦᱚᱸ ᱵᱟᱝᱟ᱾ It's too much. ᱱᱚᱣᱟ ᱫᱚ ᱟᱹᱰᱤ ᱰᱷᱮᱨᱟ᱾ Yes, by all means. ᱦᱳᱭ, ᱜᱚᱴᱟ ᱯᱟᱲᱟ ᱠᱷᱚᱱ᱾ Look at her. ᱩᱱᱤ ᱥᱮᱫ ᱠᱚᱭᱚᱜ ᱢᱮ᱾ Look here. ᱱᱚᱛᱮ ᱠᱚᱭᱚᱜ ᱢᱮ᱾ Go and stand there. ᱪᱟᱞᱟᱜ ᱢᱮ ᱟᱨ ᱚᱸᱰᱮ ᱛᱤᱸᱜᱩᱱ ᱢᱮ᱾ No, never. ᱵᱟᱝᱟ, ᱛᱤᱥ ᱦᱚᱸ ᱵᱟᱝᱟ᱾ If you ask me. ᱡᱩᱫᱤ ᱤᱧᱮᱢ ᱠᱩᱞᱤᱭᱤᱧᱟ᱾ I know you very well. ᱤᱧ ᱫᱚ ᱟᱢ ᱟᱹᱰᱤ ᱵᱷᱟᱹᱜᱤ ᱞᱮᱠᱟᱧ ᱵᱟᱰᱟᱭ ᱟᱠᱟᱫ ᱢᱮᱭᱟ᱾ I know you. ᱤᱧ ᱟᱢᱤᱧ ᱵᱟᱰᱟᱭ ᱟᱠᱟᱫ ᱢᱮᱭᱟ᱾ Don't pretend. ᱟᱞᱚᱢ ᱫᱮᱠᱷᱟᱜᱼᱟ᱾ Don't make me angry. ᱟᱞᱚᱢ ᱟᱹᱲᱤᱥ ᱦᱚᱪᱚᱭᱤᱧᱟ ᱟᱨ ᱵᱟᱝ ᱟᱞᱚᱢ ᱨᱟᱹᱜᱤ ᱦᱚᱪᱚᱭᱤᱧᱟ᱾ Don't make excuses. ᱵᱟᱦᱱᱟ ᱟᱞᱚᱢ ᱵᱮᱱᱟᱣᱟ᱾ The way I see it. ᱡᱟᱦᱟᱸ ᱞᱮᱠᱟ ᱤᱧ ᱱᱚᱣᱟᱧ ᱧᱮᱞᱟ᱾ As far as I can see. ᱡᱟᱦᱟᱸ ᱫᱷᱟᱹᱵᱤᱡ ᱤᱧᱤᱧ ᱧᱮᱞ ᱫᱟᱲᱮᱭᱟᱜᱼᱟ᱾ In my opinion. ᱤᱧᱟᱹᱜ ᱢᱚᱱᱚᱛ ᱠᱷᱚᱱ᱾ I have observed that. ᱤᱧᱤᱧ ᱧᱮᱞ ᱟᱠᱟᱫᱼᱟ᱾ I have no opinion on this matter. ᱱᱚᱣᱟ ᱢᱟᱢᱞᱟ ᱨᱮ ᱤᱧᱟᱹᱜ ᱫᱚ ᱪᱮᱫ ᱨᱟᱭ ᱦᱚᱸ ᱵᱟᱹᱱᱩᱜ ᱟᱱᱟ᱾